ᱡᱳᱨ ᱠᱚᱨᱮ ᱱᱟᱣᱪᱷᱟᱱᱟ? ᱟᱛᱳ ᱦᱚᱲ ᱢᱮᱱᱟᱜ ᱡᱳᱨ ᱠᱚᱨᱮ᱾ ᱦᱮᱸ? ᱢᱳᱫᱤ ᱢᱮᱰᱟᱢ ᱜᱮᱞᱤᱧ ᱧᱮᱞᱮᱭᱟ ᱞᱤᱧ ᱢᱮᱱᱛᱮ ᱞᱤᱧ ᱢᱮᱱ ᱞᱮᱫ ᱛᱟᱦᱮᱸᱫ, ᱟᱫᱚᱞᱤᱧ ᱛᱟᱭᱚᱢ ᱧᱚᱜ ᱮᱱᱟ᱾ ᱤᱧ ᱟᱹᱰᱤ ᱢᱟᱲᱟᱝ ᱥᱟᱠᱥᱮᱥ ᱟᱠᱟᱫ᱾ ᱩᱱᱤ ᱫᱚ ᱟᱹᱰᱤ ᱫᱟᱭᱟ ᱜᱮ ᱧᱮᱞ ᱠᱮᱫᱟ᱾ ᱠᱷᱟᱹᱞᱤ ᱦᱟᱱᱮ᱾ ᱢᱟᱱᱮ ᱡᱚᱢ ᱞᱟᱹᱜᱤᱫ ᱡᱟᱦᱟᱸ ᱪᱮ ᱚᱱᱟ ᱵᱟᱫ ᱛᱮᱠᱚ ᱱᱚᱜᱼᱚᱭ ᱯᱟᱹᱪᱷᱞᱟᱹ ᱨᱮᱯᱮ ᱧᱮᱞ ᱠᱮᱜᱼᱟ ᱱᱟᱦᱟᱜ, ᱧᱮᱞᱮᱜᱼᱟ ᱱᱚᱜᱼᱚ ᱱᱚᱰᱮ ᱜᱮ ᱱᱟᱦᱟᱜ ᱠᱤᱱ ᱢᱤᱴᱤᱝ ᱠᱮᱜᱼᱟ, ᱱᱚᱰᱮ ᱠᱤᱱ ᱵᱷᱟᱥᱚᱱ ᱠᱮᱜᱼᱟ᱾ ᱟᱨ ᱥᱟᱡᱟᱣ ᱫᱚ ᱱᱚᱜᱼᱚ ᱱᱚᱝᱠᱟ ᱥᱟᱡᱟᱣ ᱠᱟᱱᱟ᱾ ᱟᱨ ᱱᱟᱦᱟᱜ ᱱᱚᱛᱮ ᱨᱮᱫᱚ ᱡᱚᱢ ᱠᱚᱠᱚ ᱮᱢᱟ ᱠᱚ ᱠᱟᱱᱟ, ᱪᱮᱫ ᱞᱮᱠᱟ ᱵᱷᱤᱲ ᱯᱮ ᱧᱮᱞ ᱫᱟᱲᱮᱭᱟᱜ ᱠᱟᱱᱟ ᱞᱟᱥᱴ ᱵᱮᱲᱟ ᱨᱮ᱾ ᱟᱨ ᱟᱞᱮ ᱠᱚᱦᱚᱸ ᱡᱚᱢ ᱠᱚᱫᱚ ᱠᱚᱞᱮ ᱧᱟᱢ ᱜᱚᱫ ᱟᱠᱟᱫᱼᱟ᱾ ᱡᱚᱢ ᱫᱚᱞᱮ ᱥᱟᱵ ᱟᱠᱟᱫ ᱟᱞᱮ ᱫᱚ᱾ ᱟᱨ ᱱᱚᱛᱮ ᱨᱮ ᱱᱤᱛᱚᱜ ᱫᱚ ᱯᱩᱨᱟᱹ ᱠᱚ ᱥᱮᱞᱯᱷᱤᱜ ᱠᱟᱱᱟ᱾ ᱟᱨ ᱥᱴᱮᱥᱚᱱ ᱫᱚ ᱱᱚᱣᱟ ᱯᱟᱦᱴᱟ ᱨᱮ ᱢᱮᱱᱟᱜ ᱟᱠᱟᱫᱼᱟ ᱱᱚᱜᱼᱚᱭ᱾ ᱟᱨ ᱱᱤᱛᱚᱜ ᱫᱚ ᱞᱟᱥᱴ ᱵᱷᱤᱰᱤᱭᱳ ᱠᱟᱱᱟ ᱱᱚᱣᱟ ᱫᱚ ᱱᱟᱦᱟᱜ, ᱪᱮᱠᱟᱛᱮ ᱱᱤᱛᱚᱜ ᱫᱚ ᱦᱚᱲ ᱠᱚ ᱵᱤᱱ ᱵᱷᱟᱸᱜᱚᱲᱚᱜ ᱠᱟᱱᱟ, ᱡᱮ ᱡᱟᱦᱟᱨ ᱚᱲᱟᱜ ᱠᱚ ᱥᱮᱱᱚᱜ ᱠᱟᱱᱟ᱾ ᱟᱨ ᱠᱩᱥᱤᱭᱟᱜ ᱠᱷᱟᱱ ᱯᱮ ᱞᱟᱭᱤᱠ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱟᱨ ᱱᱚᱛᱮ ᱨᱮ ᱢᱤᱫᱴᱮᱡ ᱤᱧᱡᱤᱱ ᱯᱮ ᱧᱮᱞ ᱫᱟᱲᱮᱭᱟᱜ ᱠᱟᱱᱟ ᱯᱟᱹᱪᱷᱞᱟᱹ ᱨᱮ, ᱪᱮᱠᱟᱛᱮ ᱱᱤᱛᱚᱜ ᱱᱟᱥᱮᱱᱟᱜ ᱦᱟᱱᱛᱮ ᱠᱚ ᱥᱤᱛᱩᱝ ᱦᱤᱡᱩᱜ ᱠᱟᱱᱟ ᱥᱮ, ᱩᱱᱟᱹᱜ ᱠᱷᱟᱥ ᱵᱟᱭ ᱧᱮᱞᱚᱜ ᱠᱟᱱᱟ ᱵᱷᱤᱰᱤᱭᱳ᱾ ᱟᱨ ᱟᱨᱦᱚᱸ ᱫᱮᱞᱟᱧ ᱫᱮᱠᱷᱟᱣ ᱯᱮᱭᱟ ᱢᱟᱲᱟᱝ ᱥᱮᱫ ᱵᱷᱤᱰᱤᱭᱳ᱾ ᱡᱟᱦᱟᱸᱭ ᱠᱚ ᱱᱟᱦᱟᱜ ᱯᱮ ᱱᱟᱣᱟ ᱜᱮᱭᱟ ᱮᱱᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱟᱨ ᱤᱱᱴᱟᱨᱮᱥᱴᱤᱝ ᱵᱷᱤᱰᱤᱭᱳ ᱠᱟᱱᱟ, ᱪᱮᱠᱟᱛᱮ ᱟᱯᱮ ᱞᱟᱹᱜᱤᱫ ᱜᱮ ᱟᱹᱰᱤ ᱱᱚᱣᱟ ᱠᱚᱱᱴᱮᱱᱴ ᱦᱚᱸ ᱟᱯᱮ ᱫᱮᱠᱷᱟᱣ ᱞᱟᱹᱜᱤᱫ ᱜᱮ ᱱᱚᱣᱟ ᱵᱷᱤᱰᱤᱭᱳ ᱫᱚ ᱱᱟᱦᱟᱜ ᱵᱮᱱᱟᱣ ᱦᱩᱭᱩᱜ ᱠᱟᱱᱟ᱾ ᱟᱨ ᱡᱟᱦᱟᱸ ᱱᱚᱣᱟ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱰᱮ ᱜᱮ ᱱᱟᱦᱟᱜ ᱱᱚᱜᱼᱚᱭ ᱵᱟᱦᱟ ᱠᱚ ᱵᱮᱱᱟᱣ ᱟᱠᱟᱫᱼᱟ, ᱟᱹᱰᱤ ᱪᱚᱨᱚᱠ ᱧᱮᱞᱚᱜ ᱠᱟᱱᱟ᱾ ᱟᱨ ᱧᱮᱞ ᱞᱮᱠᱷᱟᱱ ᱟᱹᱰᱤ ᱤᱱᱴᱟᱨᱮᱥᱴ ᱵᱩᱡᱷᱟᱹᱜ ᱠᱟᱱᱟ᱾ ᱟᱨ ᱱᱚᱜᱼᱚ ᱱᱚᱰᱮ ᱡᱟᱦᱟᱸ ᱯᱮ ᱧᱮᱞᱮᱫᱼᱟ, ᱱᱚᱜᱼᱚ ᱱᱚᱣᱟ ᱥᱟᱢᱱᱟ ᱨᱮ ᱡᱟᱦᱟᱸ ᱧᱮᱞᱚᱜ ᱠᱟᱱᱟ, ᱱᱚᱰᱮ ᱠᱷᱚᱱ ᱜᱮ ᱱᱟᱦᱟᱜ ᱯᱚᱛᱠᱟ ᱠᱤᱱ ᱫᱮᱠᱷᱟᱣ ᱠᱮᱜᱼᱟ᱾ ᱟᱨ ᱱᱚᱜᱼᱚ ᱱᱚᱰᱮ ᱠᱚ ᱵᱷᱟᱥᱚᱱ ᱠᱮᱜᱼᱟ, ᱚᱱᱟ ᱪᱮᱛᱟᱱ ᱨᱮᱫᱚ ᱱᱚᱜᱼᱚ ᱱᱚᱰᱮ᱾ ᱟᱨ ᱫᱮᱞᱟ ᱵᱚ ᱟᱨᱦᱚᱸ ᱪᱮᱛᱟᱱ ᱥᱮᱫ ᱤᱧ ᱫᱮᱠᱷᱟᱣ ᱯᱮᱭᱟ, ᱧᱮᱞᱟᱵᱚᱱ᱾ ᱟᱨ ᱱᱚᱛᱮ ᱨᱮ ᱡᱟᱦᱟᱸ ᱯᱮ ᱧᱮᱞ ᱫᱟᱲᱮᱭᱟᱜ ᱠᱟᱱᱟ, ᱯᱟᱹᱪᱷᱞᱟᱹ ᱨᱮ ᱱᱚᱣᱟ ᱫᱚ ᱢᱮᱱ ᱥᱴᱮᱡᱽ ᱠᱟᱱ ᱛᱟᱦᱮᱱᱚᱜ᱾ ᱟᱨ ᱱᱚᱛᱮ ᱨᱮ ᱵᱟᱦᱟ ᱠᱚ ᱮᱢᱟᱱ ᱠᱚ ᱡᱟᱦᱟᱸ ᱛᱤᱱᱟᱹᱜ ᱢᱮᱱᱟᱜᱼᱟ, ᱯᱩᱨᱟᱹ ᱠᱚ ᱪᱚᱨᱮᱜᱼᱟ ᱠᱚ, ᱤᱫᱤ ᱪᱟᱵᱟᱭᱮᱜᱼᱟ ᱠᱚ, ᱪᱮᱫ ᱦᱚᱸ ᱵᱟᱠᱚ ᱵᱟᱹᱜᱤᱭᱟᱜ ᱠᱟᱱᱟ ᱯᱟᱹᱪᱷᱞᱟᱹ ᱠᱚᱨᱮ᱾ ᱢᱤᱢᱤᱫᱴᱤᱡ ᱵᱟᱦᱟ ᱛᱟᱦᱮᱱ ᱠᱟᱱᱟ, ᱰᱚᱸᱰ ᱢᱮᱱᱟᱜᱼᱟ, ᱠᱷᱟᱛᱟ ᱢᱮᱱᱟᱜᱼᱟ, ᱴᱳᱴᱟᱞ ᱡᱟᱦᱟᱸ ᱢᱮᱱᱟᱜᱼᱟ ᱡᱚᱛᱚ ᱠᱚ ᱤᱫᱤ ᱪᱟᱵᱟᱭᱮᱜᱼᱟ᱾ ᱟᱨ ᱠᱤᱪᱷᱩ ᱫᱤᱱ ᱠᱷᱟᱱ ᱟᱫᱚ ᱪᱚᱨ ᱠᱚᱨᱮ ᱱᱟᱜ ᱩᱪᱷᱟᱹᱱᱟ᱾ ᱦᱮᱸ? ᱱᱚᱜᱼᱚ ᱱᱚᱝᱠᱟ ᱢᱤᱢᱤᱫᱴᱤᱡ ᱡᱚᱛᱚᱣᱟᱜ ᱡᱤᱱᱤᱥ ᱠᱚ ᱤᱫᱤ ᱛᱚᱨᱟᱭᱮᱜᱼᱟ, ᱦᱮᱸ ᱪᱮ? ᱯᱮ ᱧᱮᱞ ᱫᱟᱲᱮᱭᱟᱜ ᱠᱟᱱᱟ, ᱱᱚᱰᱮ ᱯᱩᱨᱟᱹ ᱠᱚ ᱥᱮᱞᱯᱷᱤᱜ ᱠᱟᱱᱟ᱾ ᱟᱨ ᱪᱮᱫ ᱦᱚᱸ ᱱᱚᱰᱮ ᱱᱚᱝᱠᱟᱱ ᱡᱤᱱᱤᱥ ᱦᱚᱸ ᱡᱟᱦᱟᱸᱭ ᱦᱤᱡᱩᱜ ᱠᱟᱱᱟ, ᱧᱮᱞᱮᱜᱼᱟᱭ, ᱚᱱᱟ ᱡᱚᱛᱚᱱᱟᱜ ᱚᱱᱟ ᱜᱮ ᱡᱚᱛᱚ ᱠᱚ ᱤᱫᱤᱭᱮᱜᱼᱟ, ᱦᱮᱸ ᱪᱮ? ᱟᱨ ᱦᱚᱲ ᱫᱚ ᱯᱩᱨᱟᱹ ᱢᱟᱱᱮ ᱟᱹᱰᱤ ᱠᱩᱥᱤ ᱨᱮ ᱢᱮᱱᱟᱜ ᱟᱠᱟᱫ ᱠᱚᱣᱟ ᱵᱩᱡᱷᱟᱹᱜ ᱠᱟᱱᱟ᱾ ᱪᱮᱠᱟᱛᱮ ᱫᱟᱬᱟᱱ ᱨᱮᱜᱮ ᱢᱮᱱᱟᱜ ᱠᱚᱣᱟ, ᱧᱮᱞ ᱨᱮᱜᱮ ᱢᱮᱱᱟᱜ ᱟᱠᱟᱫ ᱠᱚᱣᱟ᱾ ᱟᱨ ᱱᱚᱜᱼᱚ ᱱᱚᱛᱮ ᱢᱟ ᱥᱴᱮᱥᱚᱱ, ᱟᱨ ᱱᱤᱛᱚᱜ ᱫᱚ ᱱᱟᱦᱟᱜ ᱱᱚᱜᱼᱚᱭ ᱚᱱᱟ ᱨᱮᱞᱣᱮ ᱴᱨᱟᱠ ᱥᱮᱫ ᱫᱚ ᱦᱚᱲ ᱫᱟᱬᱟ ᱜᱮ ᱵᱟᱠᱚ ᱫᱟᱬᱟ ᱠᱟᱱᱟ, ᱵᱚᱨᱚᱝ ᱪᱚ ᱱᱚᱰᱮ ᱡᱟᱦᱟᱱᱟᱜ ᱠᱚ ᱧᱟᱢᱮᱜᱼᱟ, ᱚᱱᱟᱜᱮ ᱢᱤᱢᱤᱫᱴᱤᱡ ᱡᱤᱱᱤᱥ ᱠᱚ ᱥᱟᱵ ᱠᱟᱛᱮ ᱠᱚ ᱩᱴᱷᱟᱹᱜ ᱠᱟᱱᱟ᱾ ᱦᱮᱸ, ᱱᱩᱠᱩ᱾ ᱪᱮᱫ? ᱪᱮᱫ ᱛᱮ? ᱟᱪᱪᱷᱟ, ᱴᱷᱤᱠ ᱜᱮᱭᱟ᱾ ᱟᱨ ᱡᱟᱦᱟᱸᱭ ᱯᱮ ᱧᱮᱞ ᱫᱟᱲᱮᱭᱟᱜ ᱠᱟᱱᱟ, ᱚᱸᱰᱮ ᱡᱟᱦᱟᱸ ᱛᱤᱱᱟᱹᱜ ᱵᱟᱦᱟ ᱠᱚ ᱵᱮᱱᱟᱣ ᱞᱮᱫᱼᱟ ᱪᱮ, ᱡᱚᱛᱚ ᱢᱤᱢᱤᱫ ᱛᱮᱠᱚ ᱪᱚᱨ ᱪᱟᱵᱟᱭᱮᱫᱼᱟ᱾ ᱯᱮ ᱧᱮᱞ ᱫᱟᱲᱮᱭᱟᱜ ᱠᱟᱱᱟ ᱵᱩᱡᱷᱟᱹᱣ, ᱱᱚᱣᱟ ᱨᱮᱭᱟᱜ ᱦᱟᱞᱚᱛ ᱦᱩᱭᱩᱜ ᱠᱟᱱᱟ ᱵᱟᱫᱟᱢ ᱯᱟᱦᱟᱲ ᱨᱮᱞᱣᱮ ᱥᱴᱮᱥᱚᱱ ᱨᱮᱭᱟᱜ᱾ ᱡᱚᱛᱚ ᱠᱷᱚᱱᱟᱜ ᱤᱱᱴᱟᱨᱮᱥᱴᱤᱝ ᱫᱚ ᱚᱱᱟ ᱠᱟᱱᱟ, ᱚᱱᱠᱟ ᱪᱮᱦᱨᱟ ᱠᱚ ᱵᱮᱱᱟᱣ ᱞᱮᱫᱼᱟ, ᱪᱮᱫ ᱦᱚᱸ ᱪᱮᱫ ᱵᱟᱠᱚ ᱵᱟᱹᱜᱤᱭᱟᱜ ᱠᱟᱱᱟ᱾ ᱧᱮᱞ ᱫᱟᱲᱮᱭᱟᱠᱚ ᱠᱟᱱᱟ ᱯᱮ ᱛᱚ, ᱢᱤᱫᱴᱤᱡ ᱜᱟᱱ ᱥᱩᱛᱟᱹᱢ ᱦᱚᱸ ᱵᱟᱠᱚ ᱵᱟᱹᱜᱤᱭᱟᱜ ᱠᱟᱱᱟ, ᱡᱚᱛᱚ ᱚᱪᱚᱜ ᱠᱟᱛᱮ ᱠᱚ ᱤᱫᱤᱭᱮᱫᱼᱟ᱾ ᱪᱮᱫ ᱦᱚᱸ ᱵᱟᱢ ᱧᱟᱢᱟ ᱯᱮᱨᱟ᱾ ᱟᱨ ᱫᱚᱨᱠᱟᱨ ᱯᱟᱲᱟᱜ ᱠᱷᱟᱱ ᱨᱮᱞᱣᱮ ᱴᱨᱟᱠ ᱠᱷᱚᱱᱟᱜ ᱠᱚ ᱚᱪᱚᱜ ᱠᱟᱛᱮ ᱠᱚ ᱤᱫᱤᱭᱟ᱾ ᱱᱚᱛᱮᱱᱟᱜ ᱠᱟᱹᱴᱤᱡ ᱱᱟᱥᱮᱱᱟᱜ ᱵᱟᱹᱠᱤ ᱧᱚᱜ ᱮᱱᱟ, ᱱᱚᱛᱮᱱᱟᱜ ᱪᱮᱭᱟᱨ ᱠᱚ, ᱵᱟᱠᱷᱟᱱ ᱱᱚᱣᱟ ᱠᱚ ᱦᱩᱱᱟᱹᱝ ᱠᱚ ᱪᱚᱨ ᱪᱟᱵᱟ ᱠᱮᱜᱼᱟ᱾ ᱪᱮᱫ ᱦᱚᱸ ᱵᱟᱠᱚ ᱵᱟᱹᱜᱤ ᱟᱠᱟᱫᱼᱟ ᱚᱱᱠᱟ᱾ ᱡᱤᱱᱤᱥ ᱠᱚ ᱧᱮᱞᱟ ᱢᱟᱱᱮ ᱠᱚ ᱦᱟᱹᱨ ᱛᱚᱨᱟᱭ ᱜᱮᱭᱟ᱾ ᱟᱞᱮ ᱫᱚ ᱱᱤᱭᱟᱹ ᱠᱚᱞᱮ ᱠᱩᱢᱵᱽᱲᱩ ᱟᱠᱟᱫᱼᱟ᱾ ᱟᱨ ᱟᱞᱮᱭᱤᱡ ᱠᱚᱲᱟ ᱫᱚ ᱱᱚᱜᱼᱚᱭ ᱱᱚᱣᱟ ᱛᱟᱞᱮ ᱟᱹᱜᱩ ᱟᱠᱟᱫᱼᱟ, ᱱᱚᱜᱼᱚ ᱱᱚᱣᱟ ᱵᱟᱦᱟ ᱥᱩᱢᱩᱝ ᱮ ᱯᱟᱲᱟᱣ ᱞᱮᱱᱟ᱾ ᱵᱟᱦᱟ ᱥᱩᱢᱩᱝ ᱟᱨ ᱱᱚᱜᱼᱚᱭ ᱱᱚᱣᱟ ᱜᱳᱞᱟᱯ ᱵᱟᱦᱟ ᱢᱤᱫᱴᱤᱡ᱾ ᱟᱨ ᱡᱚᱛᱚ ᱠᱚ ᱨᱮᱡ ᱪᱟᱵᱟ ᱠᱤᱫᱤᱧᱟ ᱤᱧ ᱫᱚ᱾ ᱟᱨ ᱱᱤᱛᱚᱜ ᱫᱚ ᱢᱤᱫᱴᱤᱡ ᱜᱟᱱ ᱢᱩᱡ ᱦᱚᱸ ᱢᱩᱡ ᱯᱟᱞᱮ ᱵᱟᱢ ᱧᱟᱢ ᱠᱟᱱᱟ ᱴᱨᱟᱠ ᱨᱮ᱾ ᱟᱹᱠᱷᱨᱤᱧ ᱜᱮ ᱵᱟᱭ ᱜᱟᱱᱚᱜᱼᱟ ᱵᱟᱹᱵᱩ, ᱟᱹᱰᱤ ᱥᱟᱸᱜᱮ ᱟᱞᱮ᱾ ᱟᱹᱠᱷᱨᱤᱧ ᱢᱟ ᱵᱟᱠᱷᱟᱱ᱾ ᱟᱹᱠᱷᱨᱤᱧ ᱦᱚᱸ ᱵᱟᱭ ᱜᱟᱱᱚᱜᱼᱟ᱾ ᱵᱚᱦᱚᱜ ᱦᱟᱨᱠᱮᱛᱚᱜ ᱠᱟᱱᱟ, ᱫᱟᱭᱟ ᱠᱟᱛᱮ ᱧᱮᱞ ᱢᱮ, ᱡᱚᱢ ᱪᱟᱵᱟ ᱠᱟᱜ ᱢᱮ᱾ ᱵᱟᱝᱟ, ᱢᱟᱲᱟᱝ ᱫᱷᱟᱨᱟ ᱨᱮ ᱵᱟᱵᱚ ᱦᱮᱡ ᱞᱮᱱᱟ, ᱟᱨᱦᱚᱸ ᱱᱚᱣᱟ ᱡᱚᱨᱤ ᱨᱮᱫᱚ ᱵᱚ ᱯᱮᱨᱮᱡ ᱠᱮᱜᱼᱟ ᱩᱱᱤ ᱯᱟᱞᱮ᱾ ᱟᱨ ᱱᱚᱛᱮ ᱨᱮᱫᱚ ᱧᱮᱞ ᱫᱟᱲᱮᱭᱟᱜ ᱠᱟᱱᱟ ᱯᱮ, ᱡᱚᱢ ᱞᱟᱹᱜᱤᱫ ᱯᱩᱨᱟᱹ ᱠᱚ ᱨᱮᱯᱮᱡ ᱠᱟᱱᱟ, ᱚᱠᱚᱭ ᱫᱚ ᱡᱚᱢ ᱵᱟᱠᱚ ᱧᱟᱢ ᱫᱟᱲᱮᱭᱟᱜ ᱠᱟᱱᱟ᱾ ᱨᱮᱞᱣᱮ ᱯᱞᱟᱴᱯᱷᱚᱨᱢ ᱵᱟᱫᱟᱢ ᱯᱟᱦᱟᱲ ᱨᱮᱭᱟᱜ ᱦᱟᱞᱚᱛ ᱯᱮ ᱧᱮᱞ ᱫᱟᱲᱮᱭᱟᱜ ᱠᱟᱱᱟ ᱛᱚ᱾ ᱟᱨ ᱱᱚᱣᱟ ᱥᱤᱛᱩᱝ ᱨᱮ ᱦᱚᱲ ᱢᱮᱱᱟᱜ ᱠᱚ ᱨᱮᱦᱚᱸ ᱡᱚᱢ ᱜᱮ ᱵᱟᱠᱚ ᱧᱟᱢ, ᱡᱚᱢ ᱞᱟᱹᱜᱤᱫ ᱯᱩᱨᱟᱹ ᱠᱚ ᱱᱮᱭᱟᱜ ᱠᱟᱱᱟ᱾ ᱵᱟᱝ᱾ ᱧᱟᱢ ᱠᱮᱜᱼᱟ ᱪᱮ ᱵᱤᱱ ᱵᱟᱝᱟ ᱵᱚᱭᱦᱟ ᱟᱹᱵᱤᱱ? ᱧᱟᱢ ᱠᱟᱜ ᱫᱚ᱾ ᱵᱟᱝ ᱫᱚ ᱟᱹᱞᱤᱧ ᱡᱚᱢᱟᱜ ᱟᱥᱟ ᱨᱮ ᱵᱟᱹᱱᱩᱜ ᱞᱤᱧᱟ, ᱟᱫᱚ ᱫᱨᱚᱯᱚᱫᱤ ᱢᱮᱰᱟᱢ ᱜᱮᱞᱤᱧ ᱧᱮᱞᱮᱭᱟ ᱞᱤᱧ ᱢᱮᱱᱛᱮ ᱞᱤᱧ ᱢᱮᱱ ᱞᱮᱫ ᱛᱟᱦᱮᱸᱫ, ᱟᱫᱚᱞᱤᱧ ᱛᱟᱭᱚᱢ ᱧᱚᱜ ᱮᱱᱟ᱾ ᱟᱪᱪᱷᱟ᱾ ᱟᱫᱚ ᱫᱩᱠ ᱵᱟᱝᱟ, ᱟᱫᱚ ᱡᱚᱢᱟᱜ ᱫᱚ ᱦᱩᱱᱟᱹᱝ ᱠᱚ ᱮᱢ ᱞᱮᱠᱷᱟᱱ ᱱᱟᱯᱟᱭ ᱠᱚᱜᱼᱟ, ᱟᱫᱚ ᱡᱚᱢᱟᱜ ᱨᱮᱦᱚᱸ ᱴᱷᱮᱞᱟ ᱯᱷᱮᱞᱟ ᱫᱚ, ᱴᱷᱮᱞᱟ ᱯᱷᱮᱞᱟ ᱦᱚᱸ ᱵᱟᱭ ᱥᱟᱱᱟᱣᱟ᱾ ᱡᱟᱦᱟᱸᱭ ᱠᱚᱲᱟᱴᱟᱜ ᱟᱹᱰᱤ ᱡᱳᱨ ᱡᱚᱢ ᱥᱟᱱᱟ ᱞᱮᱫᱟ, ᱪᱤᱠᱟᱹᱭᱟᱢ ᱟᱨ ᱧᱮᱞ ᱦᱚᱸ ᱵᱟᱞᱮ ᱫᱟᱲᱮᱭᱟᱫᱟ, ᱪᱮᱫ ᱦᱚᱸ ᱵᱟᱝᱟ, ᱥᱩᱨ ᱠᱚᱨᱮ, ᱦᱚᱸ, ᱴᱚᱞᱟ ᱥᱩᱨ ᱥᱩᱨ ᱨᱮᱦᱚᱸ ᱜᱮ᱾ ᱟᱨ ᱫᱟᱫᱟ, ᱴᱨᱮᱱ ᱜᱮ ᱪᱟᱹᱞᱩᱭᱮᱱᱟ, ᱚᱱᱟᱜᱮ ᱱᱟᱯᱟᱭ ᱠᱟᱛᱷᱟ, ᱡᱤᱞᱤᱧ ᱜᱮ ᱫᱟᱹᱲᱮᱜᱼᱟᱭ᱾ ᱥᱟᱞᱤᱢᱟᱨ ᱠᱚ ᱪᱮᱫ ᱠᱚ, ᱥᱟᱞᱤᱢᱟᱨ ᱜᱮ ᱪᱮᱫ ᱫᱟᱫᱟ? ᱦᱳᱭ, ᱟᱫᱚ ᱤᱧ ᱫᱚ ᱵᱟᱹᱧ ᱠᱩᱥᱤ ᱞᱮᱱᱟ, ᱪᱮᱫᱟᱜ ᱪᱮᱠᱟ ᱟᱵᱚᱨᱮᱱ ᱥᱴᱩᱰᱤ ᱡᱟᱦᱟᱸ ᱛᱤᱱᱟᱹᱜ ᱜᱤᱫᱽᱨᱟᱹ ᱢᱮᱱᱟᱜ ᱠᱚᱣᱟ, ᱡᱚᱛᱚ ᱵᱷᱩᱵᱮᱱᱥᱚᱨ ᱨᱮᱠᱚ ᱪᱟᱞᱟᱜ ᱠᱟᱱᱟ᱾ ᱦᱳᱭ ᱛᱚ᱾ ᱛᱚ ᱵᱷᱩᱵᱮᱱᱥᱚᱨ ᱨᱮᱢᱟ ᱩᱱᱟᱹᱜ ᱥᱩᱵᱤᱫᱷᱟ ᱵᱟᱝᱟ᱾ ᱦᱳᱭ, ᱵᱟᱝ, ᱟᱫᱚ ᱟᱞᱮ ᱞᱮᱠᱟᱱ ᱵᱮᱪᱮᱞᱚᱨ ᱠᱚᱲᱟ ᱫᱚ ᱴᱷᱤᱠ ᱜᱮᱭᱟ, ᱥᱟᱞᱤᱢᱟᱨ ᱥᱮᱱ ᱨᱮ ᱱᱟᱹᱭᱦᱟᱹᱨ ᱨᱮᱞᱮ ᱢᱮᱱᱮᱜᱼᱟ, ᱵᱟᱝ ᱵᱟᱯᱞᱟ ᱟᱠᱟᱱ ᱦᱚᱲ ᱫᱚ ᱱᱟᱣᱟ ᱴᱨᱮᱱ ᱪᱟᱹᱞᱩᱜ ᱠᱟᱱᱟ ᱦᱤᱥᱟᱹᱵ ᱛᱮ᱾ ᱟᱪᱪᱷᱟ, ᱴᱷᱤᱠ ᱜᱮᱭᱟ ᱜᱟᱛᱮ ᱠᱚ, ᱟᱨᱦᱚᱸ ᱫᱮᱞᱟ ᱢᱟᱲᱟᱝ ᱥᱮᱫ ᱵᱷᱤᱰᱤᱭᱳ ᱢᱮᱱᱟᱜ ᱟᱠᱟᱫ ᱵᱚᱱ, ᱧᱮᱞ ᱤᱫᱤ ᱞᱮᱜᱮ ᱦᱮᱸ ᱪᱮ᱾ ᱥᱟᱠᱥᱮᱥ ᱟᱠᱟᱱᱟ, ᱪᱤᱠᱟᱹᱛᱮ ᱱᱚᱣᱟ ᱫᱨᱚᱯᱚᱫᱤ ᱢᱮᱰᱟᱢ ᱱᱚᱰᱮ ᱩᱫᱽᱜᱷᱟᱴᱚᱱ ᱠᱮᱫ ᱱᱟᱣᱟ ᱴᱨᱮᱱ, ᱟᱫᱚ ᱚᱱᱟ ᱡᱚᱢ ᱠᱤᱪᱷᱩ ᱠᱚ ᱮᱢᱚᱜ ᱠᱟᱱᱟ᱾ ᱦᱳᱭ, ᱤᱧ ᱟᱹᱰᱤ ᱢᱟᱲᱟᱝ ᱥᱟᱠᱥᱮᱥ ᱟᱠᱟᱱᱟ᱾ ᱩᱱᱤ ᱫᱚ ᱟᱹᱰᱤ ᱢᱟᱲᱟᱝ ᱨᱮ ᱥᱟᱠᱥᱮᱥ ᱟᱠᱟᱱᱟ ᱫᱟᱫᱟ ᱛᱤᱠᱤᱱ᱾ ᱟᱨᱦᱚᱸ ᱫᱮᱞᱟ ᱢᱟᱲᱟᱝ ᱥᱮᱫ ᱵᱷᱤᱰᱤᱭᱳ ᱢᱮᱱᱟᱜᱼᱟ, ᱧᱮᱞ ᱞᱮᱜᱮ ᱵᱚᱱ ᱦᱮᱸ ᱪᱮ᱾ ᱢᱟᱥᱮ, ᱢᱟᱥᱮ ᱵᱚᱱ ᱧᱮᱞᱟ ᱢᱟ᱾ ᱱᱚᱜᱼᱚ ᱱᱚᱝᱠᱟᱱᱟᱜ ᱡᱚᱢ ᱠᱚ ᱮᱢᱚᱜ ᱠᱟᱱᱟ᱾ ᱟᱨ ᱱᱚᱣᱟ ᱞᱟᱹᱜᱤᱫ ᱫᱚᱠᱚ ᱛᱟᱯᱟᱢ ᱠᱟᱱᱟ, ᱜᱚᱯᱚᱡ ᱠᱟᱱ ᱞᱮᱠᱟᱢ ᱵᱩᱡᱷᱟᱹᱣ ᱜᱚᱫᱟ᱾ ᱥᱤᱵᱤᱞ ᱜᱮᱢ ᱧᱮᱞᱟ᱾ ᱢᱟᱥᱮ, ᱢᱟᱥᱮ ᱱᱚᱣᱟ᱾ ᱦᱟᱸᱰᱮ ᱦᱟᱲᱟᱢ ᱠᱚ ᱨᱮᱡ ᱠᱮᱫᱮᱭᱟ, ᱟᱹᱰᱤ ᱫᱟᱭᱟ ᱜᱮ ᱧᱮᱞᱚᱜ ᱠᱟᱱᱟ᱾ ᱢᱟᱱᱮ ᱡᱚᱢ ᱞᱟᱹᱜᱤᱫ ᱡᱟᱦᱟᱸ ᱪᱮ ᱱᱚᱣᱟ ᱵᱟᱫᱟᱢ ᱯᱟᱦᱟᱲ ᱱᱚᱰᱮ ᱨᱮᱞᱣᱮ ᱥᱴᱮᱥᱚᱱ ᱚᱞ ᱟᱠᱟᱱᱟ, ᱟᱨ ᱱᱚᱣᱟ ᱡᱚᱢ ᱞᱟᱹᱜᱤᱫ ᱢᱮᱱᱠᱷᱟᱱ ᱟᱹᱰᱤ ᱢᱩᱥᱠᱤᱞ᱾ ᱠᱟᱴᱟ ᱛᱮ ᱜᱟᱸᱡᱚ᱾ ᱱᱚᱛᱮ ᱦᱚᱲ ᱠᱚ ᱱᱮᱭᱟᱣᱜ ᱠᱟᱱᱟ, ᱟᱨ ᱡᱟᱦᱟᱸ ᱪᱮ ᱵᱟᱦᱟ ᱪᱮᱫ ᱠᱚ ᱢᱮᱱᱟᱜ ᱮᱢᱟᱱ ᱛᱮᱢᱟᱱ ᱡᱚᱛᱚ ᱪᱚᱨ ᱪᱟᱵᱟ, ᱪᱮᱫ ᱦᱚᱸ ᱵᱟᱢ ᱧᱟᱢᱟ ᱱᱚᱰᱮ᱾ ᱟᱨ ᱜᱟᱯᱟ ᱢᱮᱭᱟᱝ ᱠᱷᱟᱱ ᱴᱨᱮᱱ ᱦᱤᱡᱩᱜᱼᱟ ᱪᱮ ᱵᱟᱝ ᱤᱫᱤ ᱪᱚᱝ᱾ ᱴᱨᱮᱱ ᱦᱚᱸᱠᱚ ᱪᱚᱨᱟ ᱱᱟᱦᱟᱜ᱾ ᱴᱨᱮᱱ ᱦᱚᱸᱠᱚ ᱤᱫᱤᱭᱟ ᱵᱟᱠᱷᱟᱱ ᱪᱮᱫ ᱞᱮᱠᱟ ᱦᱚᱲᱮᱢ ᱧᱮᱞ ᱠᱚᱣᱟ ᱪᱮ᱾ ᱟᱨ ᱴᱷᱤᱠ ᱜᱮᱭᱟ, ᱫᱮᱞᱟ ᱵᱚ ᱵᱷᱤᱰᱤᱭᱳ ᱱᱚᱰᱮ ᱜᱮᱵᱚᱱ ᱮᱱᱰᱮᱜᱼᱟ᱾ ᱟᱨᱦᱚᱸ ᱢᱟᱲᱟᱝ ᱥᱮᱫ ᱵᱷᱤᱰᱤᱭᱳ ᱱᱟᱦᱟᱜ ᱱᱟᱣᱟ ᱱᱟᱣᱟ ᱟᱯᱰᱮᱴ ᱵᱚᱱ ᱟᱹᱜᱩᱭᱟ ᱱᱚᱝᱠᱟ ᱜᱮ ᱱᱟᱦᱟᱜ᱾ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱪᱮᱫ? ᱚᱱᱮ ᱠᱟᱹᱴᱤᱡ ᱥᱟᱵ ᱟᱹᱜᱩ ᱠᱮᱫ ᱜᱮᱭᱟ ᱠᱚ᱾ ᱟᱹᱰᱤᱜᱟᱱ᱾